ᱥᱟᱱᱟᱢ ᱠᱚᱜᱮ ᱡᱚᱦᱟᱨ᱾ ᱛᱮᱦᱮᱧ ᱟᱥᱮᱠᱟ ᱵᱳᱨᱰ ᱥᱟᱶᱦᱮᱫ ᱥᱟᱛᱟᱢ ᱨᱮᱱᱟᱜ ᱢᱤᱫ ᱥᱤᱞᱟᱵᱚᱥ ᱴᱚᱯᱤᱠ ᱵᱚᱱ ᱯᱟᱲᱦᱟᱣᱟ᱾ ᱚᱱᱟ ᱫᱚ ᱦᱩᱭᱩᱜ ᱠᱟᱱᱟ 10th class ᱨᱮ ᱡᱟᱦᱟᱸ ᱫᱚ ᱱᱟᱜ ᱢᱤᱫᱴᱟᱝ ᱠᱚ ᱯᱟᱲᱦᱟᱣᱮᱫ ᱠᱚᱣᱟ, ᱥᱟᱢᱚᱴ ᱥᱟᱶᱦᱮᱫ ᱨᱮᱱᱟᱜ ᱢᱤᱫ ᱥᱟᱛᱟᱢ᱾ ᱚᱱᱟ ᱫᱚ ᱦᱩᱭᱩᱜ ᱠᱟᱱᱟ ᱟᱹᱥᱩᱞ ᱜᱩᱸᱰᱨᱤ ᱥᱮᱵᱮᱫ ᱡᱤᱣᱤ᱾ ᱱᱚᱣᱟ ᱫᱚ ᱱᱟᱦᱟᱜ ᱠᱤᱱ ᱚᱞ ᱟᱠᱟᱫᱼᱟ ᱰᱚᱠᱴᱚᱨ ᱨᱟᱢᱪᱚᱸᱫᱽᱨᱚ ᱢᱩᱨᱢᱩ ᱜᱚᱢᱠᱮ ᱛᱟᱹᱠᱤᱱ᱾ ᱫᱮᱞᱟ ᱮᱱᱠᱷᱟᱱ ᱚᱱᱟᱜᱮ ᱢᱤᱫ ᱠᱚᱵᱤᱛᱟ ᱥᱮ ᱚᱱᱚᱬᱦᱮ ᱠᱟᱱᱟ, ᱚᱱᱟ ᱱᱚᱰᱮ ᱵᱚᱱ ᱯᱟᱲᱦᱟᱣᱟ᱾ ᱟᱹᱥᱩᱞ ᱜᱩᱸᱰᱨᱤ ᱥᱮᱵᱮᱫ ᱡᱤᱣᱤ ᱪᱮᱫ ᱞᱮᱠᱟ ᱠᱤᱱ ᱚᱞ ᱟᱠᱟᱫᱼᱟ, ᱱᱚᱣᱟ ᱫᱚ ᱥᱤᱞᱟᱵᱚᱥ ᱨᱮ ᱢᱮᱱᱟᱜᱼᱟ ᱟᱨ ᱵᱤᱱᱤᱰ ᱠᱚᱨᱮ ᱦᱚᱸ ᱦᱤᱡᱩᱜᱼᱟ᱾ ᱫᱮᱞᱟ ᱮᱱᱠᱷᱟᱱ ᱵᱚᱱ ᱧᱮᱞᱟ᱾ ᱜᱩᱱᱩᱨ ᱜᱩᱱᱩᱨ ᱟᱢ ᱫᱚ ᱜᱩᱸᱰᱨᱤ, ᱜᱩᱸᱰᱨᱤᱢ ᱩᱭᱩᱝ ᱵᱟᱲᱟᱭ ᱠᱟᱱ, ᱡᱚᱢᱟᱜ ᱞᱚᱵᱽ ᱛᱮ ᱞᱚᱵᱷᱟᱣᱮᱱ ᱛᱮᱢ ᱠᱷᱟᱧᱪᱟᱨ ᱛᱟᱞᱟ ᱟᱠᱟᱱ᱾ ᱦᱚᱲᱟᱜ ᱥᱩᱭᱩᱲ ᱛᱮᱢ ᱥᱮᱨᱮᱧ ᱡᱚᱝ, ᱦᱚᱲᱟᱜ ᱟᱸᱫᱮ ᱛᱮᱢ ᱫᱚᱱ, ᱱᱤᱭᱟᱹ ᱛᱮᱜᱮ ᱢᱮᱱᱟᱢ ᱦᱟᱭ ᱨᱮ ᱟᱹᱰᱤ ᱨᱟᱹᱥᱠᱟᱹ ᱢᱚᱱᱮ᱾ ᱥᱟᱹᱨᱤ ᱥᱟᱨᱡᱚᱢ ᱥᱟᱨᱟᱣᱱᱟ ᱵᱤᱨ, ᱨᱚᱢᱚᱡᱽ ᱵᱟᱦᱟ ᱜᱟᱲ, ᱵᱟᱪᱮᱢ ᱩᱭᱦᱟᱹᱨ ᱞᱟᱜᱼᱟ ᱦᱟᱭ ᱨᱮ ᱦᱟᱯᱲᱟᱢ ᱠᱚᱣᱟᱜ ᱜᱟᱲ᱾ ᱚᱸᱰᱮ ᱛᱤᱱᱟᱹᱜ ᱨᱟᱹᱥᱠᱟᱹ ᱨᱚᱢᱚᱡᱽ ᱞᱟᱞᱮ ᱪᱟᱯᱮᱜ ᱠᱟᱱᱟ, ᱥᱟᱜᱮᱱ ᱥᱟᱠᱟᱢ ᱱᱟᱯᱟᱭ ᱵᱟᱦᱟ ᱦᱚᱭᱮ ᱥᱮᱨᱮᱧ ᱠᱟᱱ᱾ ᱩᱱᱟᱹᱜ ᱨᱚᱢᱚᱡᱽ ᱵᱟᱹᱜᱤ ᱠᱟᱛᱮ ᱟᱢ ᱫᱚᱢ ᱥᱮᱵᱮᱫ ᱮᱱᱟ, ᱤᱛᱟᱹᱜ ᱫᱟᱠᱟ ᱡᱚᱢ ᱪᱩᱨᱩᱡᱟᱜ ᱛᱮᱜᱮᱢ ᱵᱷᱩᱞᱟᱹᱣ ᱮᱱᱟ᱾ ᱥᱮᱵᱮᱫ ᱡᱤᱣᱤ ᱛᱟᱦᱮᱱ ᱠᱷᱚᱱ ᱫᱚ ᱜᱩᱡᱩᱜ ᱱᱟᱯᱟᱭ ᱜᱮᱭᱟ᱾ ᱥᱟᱹᱨᱤ ᱜᱮ ᱜᱩᱸᱰᱨᱤ ᱥᱩᱠ ᱨᱮ ᱢᱮᱱᱟᱢ ᱠᱷᱟᱧᱪᱟᱨ ᱛᱟᱞᱟᱨᱮ᱾ ᱦᱚᱲᱟᱜ ᱥᱩᱭᱩᱲ ᱛᱮ ᱱᱟᱱᱦᱟ ᱢᱚᱴᱟ ᱡᱳᱨ ᱠᱟᱠᱨᱟᱫ ᱟᱛᱮ ᱵᱤᱨ ᱜᱩᱸᱰᱨᱤᱢ ᱯᱟᱹᱥᱤ ᱚᱪᱚᱭᱮᱫ ᱠᱚ ᱡᱚᱢᱟᱜ ᱞᱚᱵᱽ ᱛᱮ᱾ ᱢᱤᱫ ᱠᱟᱛᱷᱟᱧ ᱢᱮᱛᱟᱢ ᱠᱟᱱᱟ, ᱢᱚᱱᱮ ᱨᱮ ᱫᱚᱦᱚᱭ ᱢᱮ, ᱛᱟᱭᱚᱢ ᱛᱮ ᱱᱟᱦᱟᱜ ᱚᱱᱟ ᱠᱟᱛᱷᱟ ᱩᱭᱦᱟᱹᱨ ᱟᱹᱪᱩᱨ ᱢᱮ᱾ ᱱᱮ ᱛᱤᱱ ᱫᱤᱱ ᱵᱤᱨ ᱜᱩᱸᱰᱨᱤᱢ ᱯᱟᱹᱥᱤ ᱚᱪᱚ ᱠᱚᱣᱟ, ᱩᱱᱫᱤᱱ ᱜᱮᱠᱚ ᱤᱛᱟᱹᱫ ᱟᱢᱟ ᱥᱤᱵᱤᱞ ᱡᱚᱢᱟᱜ ᱧᱩᱣᱟᱜ᱾ ᱮᱲᱮ ᱠᱟᱛᱷᱟ, ᱪᱷᱚᱸᱫ ᱠᱟᱛᱷᱟᱢ ᱩᱨᱩᱢ ᱢᱮᱱ ᱫᱚ, ᱡᱟᱦᱟᱸ ᱛᱤᱱᱟᱹᱜ ᱮᱢ ᱨᱟᱦᱟᱱᱟ ᱫᱚ ᱵᱟᱠᱚ ᱯᱟᱹᱥᱤᱜ ᱛᱟᱢ᱾ ᱡᱟᱹᱛᱤ ᱵᱤᱨᱟᱹᱫ ᱟᱹᱠᱷᱨᱤᱧ ᱠᱟᱹᱢᱤ ᱫᱚ ᱵᱟᱹᱜᱤ ᱡᱚᱝ ᱢᱮᱥᱮ, ᱵᱷᱟᱹᱲᱣᱟᱹ ᱞᱮᱠᱟ ᱛᱤᱱᱟᱹᱜ ᱞᱟᱡᱟᱣ ᱩᱭᱦᱟᱹᱨ ᱟᱹᱪᱩᱨ ᱢᱮ᱾ ᱯᱷᱩᱨᱜᱟᱹᱞ ᱡᱤᱣᱤ ᱯᱷᱟᱨᱪᱟ ᱢᱚᱱᱮᱛᱮ ᱥᱮᱨᱮᱧ ᱡᱚᱝ ᱢᱮ, ᱜᱟᱛᱮ ᱠᱚ ᱥᱟᱶ ᱜᱟᱯᱟᱛᱮᱭᱟᱛᱮ ᱯᱟᱥᱠᱟ ᱟᱹᱪᱩᱨ ᱡᱚᱝ ᱢᱮ᱾ ᱱᱚᱜᱼᱚ ᱱᱚᱝᱠᱟ ᱱᱚᱣᱟ ᱢᱤᱫ ᱚᱱᱚᱬᱦᱮ ᱥᱟᱛᱟᱢ, ᱡᱟᱦᱟᱸ ᱫᱚ ᱱᱟᱦᱟᱜ ᱟᱥᱮᱠᱟ ᱵᱳᱨᱰ ᱨᱮᱱᱟᱜ ᱢᱤᱫ ᱥᱟᱶᱦᱮᱫ ᱥᱟᱛᱟᱢ ᱠᱟᱱᱟ, ᱟᱹᱥᱩᱞ ᱜᱩᱸᱰᱨᱤ ᱥᱮᱵᱮᱫ ᱡᱤᱣᱤ᱾ ᱱᱚᱣᱟ ᱱᱚᱰᱮᱧ ᱯᱟᱲᱦᱟᱣ ᱟᱸᱡᱚᱢᱟᱫ ᱵᱚᱱᱟ᱾ ᱟᱹᱰᱤ ᱱᱟᱯᱟᱭ ᱚᱱᱚᱬᱦᱮ ᱠᱟᱱᱟ ᱟᱨ ᱱᱚᱣᱟ ᱠᱚᱨᱮᱱᱟᱜ ᱢᱤᱱᱤᱝ ᱦᱚᱸ ᱯᱟᱲᱦᱟᱣ ᱛᱮᱜᱮ ᱟᱹᱰᱤ ᱱᱟᱯᱟᱭ ᱜᱮ ᱵᱚᱱ ᱟᱸᱜᱚᱪ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱚᱣᱟ ᱠᱚᱨᱮ ᱠᱷᱚᱱ ᱜᱚᱲᱚ ᱯᱮ ᱧᱟᱢᱮᱫ ᱠᱷᱟᱱ ᱫᱚ ᱵᱷᱤᱰᱤᱭᱳ ᱞᱟᱭᱤᱠ ᱟᱜ ᱛᱟᱵᱚᱱ ᱯᱮ ᱟᱨ ᱡᱟᱦᱟᱱᱟᱜ ᱢᱮᱱ ᱨᱮᱱᱟᱜ ᱛᱟᱦᱮᱱ ᱠᱷᱟᱱ ᱫᱚ ᱠᱚᱢᱮᱱᱴ ᱫᱟᱲᱮᱭᱟᱜᱼᱟ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮ, ᱩᱱᱠᱩ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱱᱤᱭᱟᱹ ᱛᱟᱭᱚᱢ ᱟᱨᱦᱚᱸ ᱱᱚᱣᱟ ᱥᱟᱢᱚᱴ ᱥᱟᱶᱦᱮᱫ ᱠᱷᱚᱱ ᱟᱨ ᱡᱟᱦᱟᱸ ᱜᱮ ᱥᱟᱛᱟᱢ ᱢᱮᱱᱟᱜᱼᱟ, ᱚᱱᱟ ᱠᱚᱦᱚᱸ ᱢᱤᱢᱤᱫᱴᱟᱝ ᱛᱤᱧ ᱟᱹᱜᱩᱭᱟ᱾ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾